ᱫᱚ ᱵᱷᱤᱱᱟᱹ ᱤᱫᱤᱭᱮᱱᱟ᱾ ᱟᱪᱟᱨ ᱵᱤᱪᱟᱹᱨ ᱨᱮ, ᱵᱚᱸᱜᱟ ᱵᱩᱨᱩ ᱨᱮ, ᱢᱟᱱᱟᱣ ᱵᱟᱛᱟᱣ ᱨᱮ, ᱟᱨᱦᱚᱸ ᱟᱭᱢᱟ ᱨᱟᱭᱨᱤᱛ ᱟᱹᱨᱤᱪᱟᱹᱞᱤ ᱠᱚᱦᱚᱸ ᱠᱟᱹᱴᱤᱡ ᱠᱟᱹᱴᱤᱡ ᱫᱚ ᱵᱷᱤᱱᱟᱹ ᱵᱷᱤᱱᱟᱹ ᱟᱠᱟᱱᱟ᱾ ᱱᱤᱛᱚᱜ ᱡᱟᱦᱟᱸ ᱵᱚ ᱜᱟᱞᱢᱟᱨᱟᱜᱼᱟ, ᱟᱹᱰᱤᱜᱟᱱ ᱫᱚ ᱱᱟᱜ ᱱᱚᱝᱠᱟ ᱟᱸᱡᱚᱢᱟᱯᱮ, ᱡᱟᱦᱟᱸ ᱯᱮ ᱢᱮᱱᱟ, "ᱟᱞᱮ ᱥᱮᱫ ᱫᱚ ᱱᱚᱝᱠᱟ ᱫᱚ ᱵᱟᱝᱞᱮ ᱠᱟᱹᱢᱤ ᱟᱠᱟᱫᱟ", ᱪᱮ ᱦᱟᱱᱛᱮ ᱟᱨᱦᱚᱸ ᱮᱴᱟᱜ ᱥᱮᱫ ᱫᱚ ᱱᱚᱝᱠᱟ ᱫᱚ ᱵᱟᱠᱚ ᱠᱟᱹᱢᱤ ᱟᱠᱟᱫ, ᱚᱱᱠᱟ ᱵᱩᱡᱷᱟᱹᱜᱼᱟ᱾ ᱢᱮᱱᱠᱷᱟᱱ ᱟᱞᱮ 2014-15 ᱠᱷᱚᱱ ᱠᱤᱪᱷᱩ ᱜᱟᱱ ᱜᱚᱢᱠᱮ ᱠᱚ ᱪᱷᱩᱴᱟᱹᱣ ᱠᱟᱛᱮ ᱱᱚᱣᱟ ᱦᱚᱸ ᱢᱤᱫᱴᱤᱡ ᱵᱮᱱᱟᱜ ᱠᱟᱱᱟ ᱡᱮ ᱮᱴᱠᱮᱴᱚᱬᱮ ᱦᱮᱡ ᱜᱚᱫᱚᱜᱼᱟ᱾ ᱟᱫᱚ ᱵᱟᱝᱜᱟᱞ, ᱩᱲᱤᱥᱥᱟ, ᱵᱳᱠᱟᱨᱳ, ᱞᱟᱜᱽᱵᱷᱟᱜᱽ ᱞᱟᱜᱽᱵᱷᱟᱜᱽ ᱠᱤᱪᱷᱩ ᱜᱟᱱ ᱡᱟᱭᱜᱟ ᱨᱮᱫᱚ ᱫᱩᱯᱲᱩᱵ ᱦᱩᱭ ᱤᱫᱤ ᱟᱠᱟᱱᱟ᱾ ᱟᱨᱦᱚᱸ ᱟᱭᱢᱟ ᱵᱤᱦᱟᱨ ᱥᱮᱫ, ᱦᱟᱱᱛᱮ ᱟᱨᱦᱚᱸ ᱟᱭᱢᱟ ᱵᱤᱦᱟᱨ ᱥᱮᱫ, ᱦᱟᱱᱛᱮ ᱩᱲᱤᱥᱥᱟ ᱨᱮᱦᱚᱸ ᱠᱤᱪᱷᱩ ᱴᱚᱴᱷᱟ ᱵᱟᱹᱠᱤ ᱢᱮᱱᱟᱜᱼᱟ, ᱫᱩᱢᱠᱟ ᱥᱟᱱᱛᱟᱞ ᱯᱟᱨᱜᱟᱱᱟ ᱵᱟᱹᱠᱤ ᱢᱮᱱᱟᱜᱼᱟ᱾ ᱚᱱᱟ ᱠᱚᱨᱮ ᱦᱚᱸ ᱦᱟᱸᱜ ᱦᱤᱡᱩᱜ ᱠᱟᱱ ᱫᱤᱱ ᱨᱮ ᱫᱩᱲᱩᱵ ᱠᱟᱛᱮ ᱱᱚᱣᱟ ᱫᱚ ᱟᱹᱰᱤ ᱫᱤᱱ ᱠᱷᱚᱱ ᱱᱚᱣᱟ ᱠᱟᱹᱡ ᱵᱷᱮᱜᱟᱨ ᱟᱠᱟᱱ ᱛᱮ ᱥᱟᱢᱴᱟᱣ ᱨᱮ ᱠᱟᱹᱡ ᱚᱥᱩᱵᱤᱫᱷᱟ ᱦᱩᱭᱩᱜ ᱠᱟᱱᱟ, ᱢᱮᱱᱠᱷᱟᱱ ᱯᱟᱹᱛᱭᱟᱹᱣ ᱢᱮᱱᱟᱜᱼᱟ ᱚᱱᱟ ᱢᱤᱫ ᱫᱤᱱ ᱵᱚ ᱥᱟᱹᱠᱷᱤ ᱥᱚᱵᱷᱟ ᱦᱚᱪᱚᱭᱟ, ᱚᱱᱟ ᱵᱚ ᱦᱩᱭ ᱦᱚᱪᱚᱭᱟ᱾ ᱟᱨ ᱚᱱᱠᱟ ᱦᱩᱭ ᱞᱮᱱᱠᱷᱟᱱ ᱫᱚ ᱛᱮᱦᱮᱧ ᱡᱟᱦᱟᱸ ᱛᱤᱱᱟᱹᱜ ᱵᱚ ᱩᱭᱦᱟᱹᱨᱮᱜᱼᱟ ᱡᱮ ᱟᱫ ᱤᱫᱤᱜ ᱠᱟᱱᱟ, ᱚᱱᱟ ᱡᱤᱱᱤᱥ ᱟᱨᱦᱚᱸ ᱵᱚ ᱥᱟᱢᱴᱟᱣ ᱨᱩᱣᱟᱹᱲ ᱫᱟᱲᱮᱭᱟᱜ ᱛᱮ ᱚᱱᱟ ᱟᱨᱦᱚᱸ ᱵᱚᱱ ᱢᱤᱫᱴᱤᱡ ᱥᱩᱛᱟᱹᱢ ᱨᱮ ᱵᱟᱦᱟ ᱢᱟᱞᱟ ᱞᱮᱠᱟ ᱜᱟᱞᱟᱝ ᱠᱟᱛᱮ ᱟᱵᱚ ᱥᱟᱱᱟᱢ ᱡᱮᱜᱮᱛ ᱡᱟᱠᱟᱛ ᱨᱮᱱ ᱥᱟᱱᱛᱟᱲ ᱠᱚ ᱢᱤᱫ ᱞᱮᱠᱟ ᱵᱚᱱ ᱧᱮᱞᱚᱜᱼᱟ, ᱢᱤᱫ ᱞᱮᱠᱟ ᱵᱚᱱ ᱨᱚᱲᱟ, ᱢᱤᱫ ᱞᱮᱠᱟ ᱵᱚᱱ ᱚᱞᱟ, ᱢᱤᱫ ᱞᱮᱠᱟ ᱵᱚᱱ ᱵᱚᱸᱜᱟ ᱵᱩᱨᱩᱭᱟ, ᱢᱤᱫ ᱞᱮᱠᱟ ᱵᱚᱱ ᱵᱟᱯᱞᱟ ᱵᱤᱦᱟᱜ, ᱥᱟᱱᱟᱢᱟᱜ ᱢᱤᱫ ᱞᱮᱠᱟ᱾ ᱟᱫᱚ ᱛᱮᱦᱮᱧ, ᱟᱪᱪᱷᱟ, ᱨᱚᱲ ᱟᱸᱡᱚᱢᱚᱜ ᱠᱟᱱ ᱜᱮᱭᱟ ᱪᱮ? ᱟᱪᱪᱷᱟ, ᱛᱮᱦᱮᱧ ᱠᱚ ᱢᱮᱛᱟᱞᱤᱧ ᱠᱟᱱᱟ, ᱟᱹᱛᱩ ᱨᱮ ᱪᱮᱫ ᱞᱮᱠᱟ ᱵᱮᱵᱚᱥᱛᱷᱟ, ᱢᱟᱹᱡᱷᱤ ᱠᱚᱣᱟᱜ ᱪᱮᱫ ᱞᱮᱠᱟ ᱥᱤᱥᱴᱮᱢ ᱢᱮᱱᱟᱜᱼᱟ, ᱟᱵᱚᱣᱟᱜ ᱥᱚᱢᱟᱡᱽ ᱨᱮᱭᱟᱜ ᱥᱤᱥᱴᱮᱢ ᱵᱮᱵᱚᱥᱛᱷᱟ᱾ ᱱᱤᱛᱚᱜ ᱡᱟᱦᱟᱸᱭ ᱱᱚᱰᱮ ᱯᱮ ᱜᱟᱯᱟᱞᱢᱟᱨᱟᱣ ᱮᱱᱟ᱾ ᱫᱩᱨᱜᱟᱹ ᱯᱨᱚᱥᱟᱫᱽ ᱢᱩᱨᱢᱩ ᱜᱚᱢᱠᱮ, ᱩᱱᱤ ᱫᱚ ᱫᱟᱫᱟ ᱠᱟᱱᱟᱭ, ᱫᱟᱫᱟ ᱥᱟᱶᱛᱮ ᱜᱩᱨᱩ ᱞᱮᱠᱟᱞᱤᱧ ᱢᱟᱱᱟᱣᱮᱭᱟ᱾ ᱪᱤᱠᱟᱹᱛᱮ ᱱᱩᱭ ᱫᱚ ᱯᱟᱹᱨᱥᱤ ᱥᱤᱧ ᱪᱟᱸᱫᱚ ᱜᱩᱨᱩ ᱜᱚᱢᱠᱮᱭ ᱜᱟᱛᱮ ᱛᱟᱦᱮᱸ ᱠᱟᱱᱟᱭ, ᱪᱮᱞᱟᱭ ᱛᱟᱦᱮᱸ ᱠᱟᱱᱟ᱾ ᱟᱹᱰᱤᱜᱟᱱ ᱠᱟᱛᱷᱟ ᱠᱚ ᱜᱟᱯᱟᱞᱢᱟᱨᱟᱣ ᱠᱚ ᱪᱮᱫ ᱟᱠᱟᱱ ᱛᱮ ᱩᱱᱠᱩ ᱴᱷᱮᱱ ᱟᱹᱞᱤᱧ ᱦᱚᱸᱞᱤᱧ ᱪᱮᱫᱚᱜᱼᱟ᱾ ᱟᱫᱚ ᱛᱮᱦᱮᱧ ᱟᱨᱦᱚᱸ ᱟᱵᱚ ᱵᱚᱱ ᱪᱮᱯᱮᱫ ᱠᱟᱱᱟ, ᱡᱟᱦᱟᱸ ᱟᱵᱚᱣᱟᱜ ᱟᱹᱛᱩ ᱫᱚ ᱪᱮᱫ ᱠᱟᱱᱟ? ᱢᱤᱫᱴᱤᱡ ᱟᱹᱛᱩ ᱫᱚ ᱱᱚᱣᱟ ᱠᱟᱱᱟ, ᱡᱟᱦᱟᱸ ᱨᱮ ᱢᱤᱫᱴᱤᱡ ᱥᱟᱢᱩᱫᱟᱭ ᱦᱚᱲ ᱠᱚᱣᱟᱜ ᱢᱤᱫ ᱴᱷᱮᱱ ᱠᱚ ᱛᱟᱦᱮᱱᱟ, ᱚᱱᱟ ᱢᱤᱫ ᱴᱷᱮᱱ ᱛᱟᱦᱮᱱ ᱜᱮ ᱢᱤᱫᱴᱤᱡ ᱟᱹᱛᱩ ᱠᱟᱱᱟ, ᱢᱤᱫᱴᱤᱡ ᱜᱚᱨᱟᱢ ᱠᱟᱱᱟ, ᱢᱤᱫᱴᱤᱡ ᱴᱚᱞᱟ ᱠᱟᱱᱟ᱾ ᱱᱚᱣᱟ ᱟᱹᱛᱩ ᱨᱮ ᱪᱮᱫ ᱪᱮᱫ ᱦᱩᱭᱩᱜ ᱫᱚᱨᱠᱟᱨ? ᱢᱟᱲᱜᱷᱟᱴᱤ, ᱡᱟᱦᱮᱨ, ᱜᱚᱥᱟᱬᱮ, ᱟᱦᱟᱨ, ᱠᱩᱧ, ᱜᱚᱴ ᱴᱟᱺᱰᱤ, ᱢᱟᱹᱡᱷᱤ ᱛᱷᱟᱱ᱾ ᱢᱤᱫᱴᱤᱡ ᱟᱹᱛᱩ ᱨᱮ ᱡᱟᱦᱮᱨ, ᱢᱟᱲᱜᱷᱟᱴᱤ, ᱜᱚᱥᱟᱬᱮ, ᱟᱦᱟᱨ, ᱠᱩᱧ, ᱜᱚᱴ ᱴᱟᱺᱰᱤ ᱟᱨ ᱢᱟᱹᱡᱷᱤ ᱛᱷᱟᱱ, ᱱᱚᱣᱟ ᱠᱚ ᱢᱮᱱᱟᱜᱼᱟ ᱡᱟᱦᱟᱸ ᱨᱮ, ᱚᱱᱟ ᱨᱮᱜᱮ ᱢᱤᱫᱴᱤᱡ ᱟᱹᱛᱩ, ᱟᱨ ᱚᱱᱟ ᱟᱹᱛᱩ ᱨᱮ ᱱᱚᱣᱟ ᱠᱚ ᱱᱤᱦᱟᱹᱛ ᱦᱩᱭᱩᱜ ᱫᱚᱨᱠᱟᱨ, ᱛᱚᱵᱮ ᱮᱱᱟᱝ ᱚᱱᱟ ᱫᱚ ᱟᱹᱛᱩ᱾ ᱜᱚᱢᱠᱮ, ᱢᱤᱫᱴᱮᱱ ᱦᱟᱸᱜ ᱞᱤᱧ ᱞᱟᱹᱭᱮᱜᱼᱟ᱾ ᱦᱮᱸ᱾ ᱡᱟᱦᱟᱸ ᱦᱟᱡᱟᱨᱤᱵᱟᱜᱽ ᱫᱩᱢᱠᱟ ᱥᱮᱱ ᱠᱚ ᱦᱮᱡ ᱟᱠᱟᱱᱟ ᱠᱚ ᱥᱮ, ᱟᱫᱚ ᱟᱦᱟᱨ ᱫᱚ ᱦᱟᱸᱜ ᱞᱟᱹᱭ ᱟᱠᱚ ᱵᱤᱱ ᱪᱮᱫ ᱠᱚ ᱢᱮᱛᱟᱜᱟᱜᱼᱟ ᱵᱟᱝ? ᱟᱦᱟᱨ ᱯᱩᱠᱷᱨᱤ? ᱦᱳᱭ᱾ ᱪᱮᱫ ᱯᱮ ᱯᱩᱠᱷᱨᱤ ᱥᱮ? ᱰᱚᱵᱷᱟᱜ ᱠᱚ ᱢᱮᱱᱟ᱾ ᱰᱚᱵᱷᱟᱜ᱾ ᱟᱨ ᱜᱚᱥᱟᱬᱮ ᱟᱨ ᱢᱤᱫᱴᱟᱝ ᱵᱟᱞᱮ ᱵᱩᱡᱷᱟᱹᱣᱟ᱾ ᱟᱪᱪᱷᱟ᱾ ᱟᱪᱪᱷᱟ᱾ ᱟᱪᱪᱷᱟ, ᱡᱟᱦᱮᱨ ᱢᱟᱵᱚ ᱵᱩᱡᱷᱟᱹᱣ ᱠᱮᱜᱼᱟ, ᱴᱷᱤᱠ ᱜᱮᱭᱟ ᱥᱮ? ᱡᱟᱦᱮᱨ ᱨᱮᱫᱚ, ᱟᱪᱪᱷᱟ, ᱚᱱᱟ ᱟᱹᱛᱩ ᱫᱚ ᱡᱟᱦᱟᱸ ᱨᱮ ᱟᱵᱚᱨᱮᱱ ᱦᱚᱲ ᱠᱚᱠᱚ ᱦᱮᱡ ᱡᱟᱨᱣᱟᱭᱮᱱᱟ, ᱚᱱᱟ ᱫᱚ ᱟᱹᱛᱩ ᱫᱚ ᱴᱟᱴᱠᱟ ᱫᱚ ᱵᱟᱭ ᱵᱮᱱᱟᱜᱼᱟ᱾ ᱟᱹᱛᱩ ᱡᱟᱦᱟᱸ ᱨᱮ ᱠᱚ ᱥᱟᱸᱜᱮ ᱦᱚᱲ ᱢᱤᱫ ᱴᱷᱮᱱ ᱠᱚ ᱜᱟᱫᱮᱞ ᱠᱚ, ᱢᱟᱲᱟᱝ ᱢᱟ ᱟᱵᱚ ᱟᱹᱰᱤ ᱜᱟᱱ ᱢᱟᱲᱟᱝ ᱥᱮᱫ ᱦᱟᱱᱛᱮᱧ ᱪᱟᱞᱟᱜ ᱠᱟᱱᱟ, ᱟᱵᱚᱣᱟᱜ ᱪᱮᱯᱴᱟᱨ ᱠᱷᱚᱱ ᱮᱴᱟᱜ ᱥᱟᱦᱟᱜᱼᱟ᱾ ᱢᱟᱱᱮ ᱢᱟᱲᱟᱝ ᱫᱚ ᱜᱟᱲ ᱨᱮᱵᱚ ᱛᱟᱦᱮᱸ ᱠᱟᱱᱟ, ᱪᱟᱹᱭ ᱜᱟᱲ, ᱪᱤᱨᱩ ᱜᱟᱲ, ᱪᱟᱢᱯᱟ ᱜᱟᱲ, ᱚᱱᱛᱮ ᱵᱟᱹᱞᱤᱧ ᱪᱟᱞᱟᱜ ᱠᱟᱱᱟ, ᱚᱱᱛᱮ ᱨᱮᱵᱚ ᱛᱟᱦᱮᱸ ᱠᱟᱱᱟ ᱟᱵᱚ ᱫᱚ᱾ ᱚᱱᱛᱮ ᱠᱷᱚᱱ ᱡᱚᱠᱷᱚᱱ ᱵᱚ ᱦᱮᱡ ᱮᱱᱟ ᱟᱯᱟᱱ ᱟᱹᱯᱤᱱ, ᱩᱱ ᱡᱚᱦᱚᱜ ᱱᱚᱣᱟ ᱟᱹᱛᱩ ᱠᱚᱵᱚᱱ ᱵᱮᱱᱟᱣ ᱠᱮᱜᱼᱟ᱾ ᱩᱱ ᱡᱚᱦᱚᱜ ᱫᱚ ᱡᱮᱢᱚᱱ ᱵᱤᱨ ᱵᱩᱨᱩ ᱜᱮ ᱛᱟᱦᱮᱸ ᱠᱟᱱᱟ᱾ ᱟᱫᱚ ᱡᱟᱦᱟᱸ ᱨᱮᱜᱮ ᱵᱚᱱ ᱦᱮᱡ ᱮᱱᱟ, ᱠᱤᱪᱷᱩ ᱜᱟᱱ ᱦᱚᱲ ᱛᱟᱲᱟᱢ ᱛᱟᱲᱟᱢ ᱛᱮᱵᱚᱱ ᱞᱟᱸᱜᱟᱭᱮᱱᱟ᱾ ᱟᱫᱚ ᱵᱚᱱ ᱩᱭᱦᱟᱹᱨ ᱠᱮᱜᱼᱟ, ᱱᱚᱛᱮ ᱨᱮᱜᱮ ᱵᱟᱠᱷᱟᱱ ᱟᱵᱚ ᱫᱚᱵᱚᱱ ᱰᱮᱨᱟ ᱵᱟᱥᱟᱜᱼᱟ, ᱱᱚᱛᱮ ᱟᱹᱰᱤ ᱪᱮᱦᱨᱟ ᱡᱟᱭᱜᱟ ᱢᱮᱱᱟᱜᱼᱟ᱾ ᱟᱫᱚ ᱠᱚ ᱮᱱᱠᱷᱟᱱ ᱡᱟᱦᱟᱸᱭᱟᱜ ᱟᱹᱭᱩᱨ ᱛᱮᱠᱚ ᱪᱟᱞᱟᱣ ᱟᱠᱟᱱᱟ, ᱜᱚᱢᱠᱮ, ᱢᱟᱥᱮ ᱠᱚ ᱜᱟᱯᱟᱞ ᱢᱟᱨᱟᱜᱼᱟ, ᱱᱚᱛᱮ ᱨᱮᱵᱚ ᱛᱟᱦᱮᱸ ᱞᱮᱱᱠᱷᱟᱱ ᱴᱷᱤᱠᱚᱜᱼᱟ ᱯᱟᱞᱮᱫ, ᱟᱨ ᱛᱤᱱᱟᱹᱜ ᱡᱷᱟᱹᱞ ᱵᱚᱱ ᱪᱟᱞᱟᱜᱼᱟ᱾ ᱟᱫᱚ ᱡᱚᱠᱷᱚᱱ ᱡᱟᱦᱟᱸ ᱡᱟᱭᱜᱟ ᱨᱮᱠᱚ ᱛᱟᱦᱮᱱᱟ, ᱟᱫᱚ ᱠᱚ ᱢᱮᱱᱟ ᱡᱮ ᱱᱚᱣᱟ ᱡᱟᱭᱜᱟ ᱨᱮᱫᱚ ᱛᱟᱦᱮᱸ ᱢᱟᱵᱚ ᱛᱟᱦᱮᱱᱟ, ᱱᱚᱰᱮ ᱟᱵᱚ ᱠᱚᱵᱚ ᱛᱟᱦᱮᱸ ᱫᱟᱲᱮᱭᱟᱜᱼᱟ ᱪᱮ ᱵᱟᱝᱟ, ᱚᱱᱠᱟᱱ ᱡᱟᱭᱜᱟ ᱠᱟᱱᱟ ᱥᱮ ᱵᱟᱝ᱾ ᱛᱟᱦᱮᱱ ᱞᱟᱹᱜᱤᱫ ᱠᱷᱟᱱ ᱱᱚᱰᱮ ᱪᱟᱥᱵᱟᱥ ᱠᱟᱛᱮ ᱡᱚᱢ ᱦᱩᱭᱩᱜᱼᱟ᱾ ᱪᱟᱥᱵᱟᱥ ᱠᱚ ᱦᱩᱭᱩᱜᱼᱟ ᱥᱮ ᱵᱟᱝ, ᱱᱚᱰᱮ ᱫᱟᱜ ᱦᱚᱸ ᱫᱚᱨᱠᱟᱨᱚᱜᱼᱟ, ᱫᱟᱜ ᱠᱚ ᱧᱟᱢᱚᱜᱼᱟ ᱥᱮ ᱵᱟᱝ᱾ ᱚᱱᱠᱟᱛᱮ ᱛᱟᱭᱚᱢ ᱫᱚ ᱟᱹᱛᱩ ᱚᱱᱟ ᱵᱮᱱᱟᱣ ᱨᱮᱭᱟᱜ ᱛᱟᱭᱚᱢ ᱫᱚ ᱠᱚ ᱯᱟᱸᱡᱟᱭᱟ᱾ ᱟᱫᱚ ᱵᱚᱸᱜᱟ ᱵᱩᱨᱩ ᱥᱟᱶ ᱥᱮᱫᱟᱭ ᱢᱟᱠᱚ ᱨᱚᱯᱚᱲ ᱛᱟᱦᱮᱸᱫ᱾ ᱟᱫᱚ ᱨᱩᱢᱩᱜ ᱟᱠᱚ ᱡᱟᱦᱟᱸᱭ ᱠᱚ, "ᱢᱟᱥᱮ ᱛᱟᱵᱚᱱ ᱨᱩᱢ ᱧᱚᱜᱚᱜ ᱯᱮ᱾" ᱟᱫᱚ ᱵᱚᱸᱜᱟ ᱵᱩᱨᱩ ᱥᱟᱶ ᱠᱚ ᱜᱟᱯᱟᱞ ᱢᱟᱨᱟᱜᱼᱟ ᱡᱮ ᱱᱚᱣᱟ ᱡᱟᱭᱜᱟ ᱨᱮᱫᱚ ᱟᱞᱮ ᱠᱚᱞᱮ ᱛᱟᱦᱮᱸ ᱫᱟᱲᱮᱭᱟᱜᱼᱟ ᱪᱮ ᱵᱟᱝ, ᱱᱚᱰᱮ ᱡᱟᱦᱟᱱᱟᱜ ᱡᱚᱢᱟᱜ ᱧᱟᱢᱚᱜᱼᱟ ᱪᱮ ᱵᱟᱝ, ᱜᱟᱹᱭ ᱠᱚ ᱠᱟᱰᱟ ᱠᱚ ᱱᱚᱰᱮ ᱠᱚ ᱵᱟᱹᱰᱚᱜᱼᱟ ᱪᱮ ᱵᱟᱝ, ᱟᱹᱰᱤ ᱠᱤᱪᱷᱩ ᱠᱚ ᱜᱟᱯᱟᱞ ᱢᱟᱨᱟᱜᱼᱟ᱾ ᱡᱮᱢᱚᱱ ᱛᱟᱦᱮᱱ ᱨᱮᱭᱟᱜ ᱢᱤᱫᱴᱤᱡ ᱟᱵᱚᱥᱭᱚᱠᱛᱟ ᱡᱟᱦᱟᱸ ᱠᱟᱱᱟ, ᱞᱟᱹᱠᱛᱤ ᱡᱟᱦᱟᱸ ᱠᱟᱱᱟ, ᱚᱱᱟ ᱯᱩᱨᱟᱹᱜᱼᱟ ᱪᱮ ᱵᱟᱝ᱾ ᱟᱫᱚ ᱵᱚᱸᱜᱟ ᱵᱩᱨᱩ ᱡᱟᱦᱟᱸ ᱞᱮᱠᱟ ᱠᱚ ᱮᱢᱟ ᱠᱚᱣᱟ ᱟᱫᱮᱥ, ᱚᱱᱠᱟ ᱦᱤᱥᱟᱹᱵ ᱛᱮᱜᱮ ᱩᱱᱠᱩ ᱠᱚ ᱠᱟᱹᱢᱤᱭᱟ᱾ ᱢᱤᱫ ᱧᱤᱫᱟᱹ ᱠᱚ ᱵᱚᱸᱜᱟ ᱵᱩᱨᱩᱭᱟ, ᱫᱚᱥᱟᱨ ᱦᱤᱞᱳᱜ ᱧᱤᱫᱟᱹ ᱠᱚ ᱧᱮᱞᱟ, ᱥᱩᱯᱟᱹᱲᱤ ᱫᱟᱜ ᱠᱚ ᱫᱚᱲᱚᱢᱟ, ᱞᱚᱴᱟ ᱫᱟᱜ ᱠᱚ ᱫᱚᱲᱚᱢᱟ, ᱪᱟᱣᱞᱮ ᱡᱟᱝ ᱠᱚ ᱮᱢᱟ, ᱦᱩᱲᱩ ᱠᱚ ᱮᱢᱟ, ᱚᱱᱟ ᱠᱚ ᱪᱮᱫ ᱞᱮᱠᱟᱜ ᱠᱟᱱᱟ, ᱚᱱᱟ ᱠᱚᱠᱚ ᱧᱮᱞᱟ᱾ ᱚᱱᱠᱟ ᱠᱟᱛᱮ ᱥᱟᱹᱜᱩᱱ ᱠᱚ ᱧᱮᱞᱟ᱾ ᱟᱨ ᱥᱟᱹᱜᱩᱱ ᱧᱮᱞ ᱠᱟᱛᱮ ᱡᱚᱠᱷᱚᱱ ᱚᱸᱰᱮ ᱡᱚᱛᱚᱣᱟᱜ ᱱᱟᱯᱟᱭᱮᱱᱟ, ᱮᱱᱠᱷᱟᱱ ᱚᱱᱟ ᱥᱩᱨ ᱥᱟᱰᱜᱮ ᱨᱮ ᱚᱠᱚᱭ ᱚᱠᱚᱭ ᱵᱚᱸᱜᱟ ᱵᱩᱨᱩ ᱠᱚ ᱢᱮᱱᱟᱜ ᱠᱚᱣᱟ, ᱵᱩᱨᱩ ᱠᱚᱨᱮ ᱫᱚ, ᱵᱤᱨ ᱵᱩᱨᱩ ᱫᱚ ᱵᱚᱸᱜᱟ ᱠᱚ ᱛᱟᱦᱮᱱ ᱜᱮᱭᱟ ᱜᱚᱴᱟ ᱜᱮ, ᱱᱚᱣᱟ ᱰᱩᱝᱨᱤ ᱨᱮᱦᱚᱸ ᱜᱚᱴᱟ ᱜᱮ ᱵᱚᱸᱜᱟ ᱵᱩᱨᱩ ᱢᱮᱱᱟᱜ ᱠᱚᱣᱟ᱾ ᱟᱫᱚ ᱩᱱᱠᱩ ᱚᱠᱚᱭ ᱚᱠᱚᱭ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱥᱟᱞᱟᱜ ᱦᱚᱸ ᱜᱟᱛᱮ ᱦᱩᱭᱩᱜᱼᱟ᱾ ᱡᱮᱢᱚᱱ ᱱᱚᱣᱟ ᱵᱤᱨ ᱵᱩᱨᱩ ᱵᱷᱤᱛᱤᱨ ᱨᱮ ᱡᱟᱦᱟᱸ ᱢᱟᱱᱮ ᱠᱩᱞ ᱵᱟᱱᱟ ᱵᱤᱧ ᱠᱤᱫᱤᱧ ᱟᱞᱚ ᱠᱚ ᱜᱮᱨ ᱞᱮᱢᱟ, ᱟᱞᱚ ᱩᱱᱠᱩ ᱥᱟᱶ ᱱᱮᱭᱟᱣ ᱨᱚᱯᱚᱲ ᱦᱩᱭᱩᱜ ᱢᱟ, ᱩᱱᱠᱩ ᱠᱚ ᱵᱟᱧᱪᱟᱣ ᱫᱚᱦᱚ ᱞᱟᱹᱜᱤᱫ ᱦᱚᱸ ᱵᱚᱸᱜᱟ ᱵᱩᱨᱩ ᱥᱟᱶ ᱠᱚ ᱜᱟᱯᱟᱞ ᱢᱟᱨᱟᱜᱼᱟ᱾ ᱟᱨ ᱚᱱᱠᱟ ᱛᱮ ᱛᱟᱭᱚᱢ ᱫᱚ ᱡᱚᱛᱚᱣᱟᱜ ᱡᱚᱠᱷᱚᱱ ᱧᱟᱢᱚᱜ ᱠᱷᱟᱱ ᱚᱱᱟ ᱟᱹᱛᱩ ᱠᱚ ᱚᱸᱰᱮ ᱠᱚ ᱛᱷᱟᱯᱚᱱᱟ᱾ ᱟᱹᱛᱩ ᱛᱷᱟᱯᱚᱱ ᱮᱱ ᱠᱷᱟᱱ ᱫᱚ ᱚᱱᱟ ᱩᱱᱠᱩ ᱵᱚᱸᱜᱟ ᱵᱩᱨᱩ ᱡᱟᱦᱟᱸ ᱥᱩᱨ ᱥᱟᱰᱜᱮ ᱢᱮᱱᱟᱜ ᱠᱚᱣᱟ, ᱵᱩᱜᱤ ᱠᱚᱦᱚᱸ ᱠᱚ ᱛᱟᱦᱮᱱᱟ, ᱵᱟᱹᱲᱤᱡ ᱠᱚᱦᱚᱸ ᱛᱟᱦᱮᱱᱟᱠᱚ᱾ ᱮᱱᱠᱷᱟᱱ ᱩᱱᱠᱩ ᱵᱚᱸᱜᱟ ᱵᱩᱨᱩ ᱠᱚ ᱥᱮᱵᱟ ᱞᱟᱹᱜᱤᱫ ᱚᱠᱚᱭ ᱚᱠᱚᱭ ᱵᱚᱸᱜᱟ ᱵᱩᱨᱩ ᱫᱚ ᱚᱠᱟ ᱚᱠᱟ ᱨᱮᱠᱚ ᱫᱚᱦᱚ ᱠᱚᱣᱟ, ᱩᱱᱠᱩᱣᱟᱜ ᱡᱟᱭᱜᱟ, ᱚᱱᱟ ᱠᱚ ᱧᱮᱞᱟ᱾ ᱡᱟᱦᱟᱸ ᱞᱮᱠᱟ ᱡᱟᱦᱮᱨ ᱨᱮᱫᱚ ᱢᱟᱨᱟᱝ ᱵᱩᱨᱩ ᱫᱚ ᱵᱟᱵᱚ ᱫᱚᱦᱚᱭᱮᱭᱟ, ᱚᱸᱰᱮ ᱫᱚ ᱞᱤᱴᱟᱹ ᱜᱚᱸᱥᱟᱭᱟᱜ ᱨᱩᱯ ᱛᱮ ᱩᱱᱤ ᱫᱚᱭ ᱛᱟᱦᱮᱱᱟ᱾ ᱞᱤᱴᱟᱹᱣᱟᱜ ᱨᱩᱯ ᱛᱮ ᱛᱟᱦᱮᱱᱟ ᱚᱸᱰᱮ ᱫᱚ, ᱡᱟᱦᱮᱨ ᱨᱮᱫᱚ᱾ ᱡᱟᱦᱮᱨ ᱨᱮᱫᱚ ᱡᱟᱦᱮᱨ ᱟᱭᱳ, ᱞᱤᱴᱟᱹ ᱜᱚᱸᱥᱟᱭ, ᱢᱚᱬᱮ ᱠᱚ ᱛᱩᱨᱩᱭ ᱠᱚ, ᱩᱱᱠᱩ ᱠᱚ ᱛᱟᱦᱮᱱᱟ᱾ ᱟᱨ ᱚᱸᱰᱮ ᱜᱮ ᱜᱚᱨᱟᱢ ᱠᱚ, ᱫᱷᱚᱨᱚᱢ ᱠᱚ, ᱟᱨᱦᱚᱸ ᱚᱱᱟ ᱥᱩᱨ ᱥᱟᱰᱜᱮ ᱡᱟᱦᱟᱸᱭ ᱜᱮ ᱡᱟᱦᱟᱸ ᱚᱱᱠᱟᱱ ᱵᱚᱸᱜᱟ ᱠᱚᱠᱚ ᱛᱟᱦᱮᱱᱟ, ᱚᱸᱰᱮ ᱱᱟᱦᱟᱜ ᱩᱱᱠᱩ ᱠᱚᱠᱚ ᱛᱷᱟᱯᱚᱱ ᱠᱚᱣᱟ᱾ ᱚᱱᱟ ᱪᱷᱟᱰᱟ ᱟᱨᱦᱚᱸ ᱡᱮᱢᱚᱱ ᱟᱦᱟᱨ ᱱᱚᱡᱚᱨ ᱠᱚ ᱥᱟᱦᱟᱜ ᱢᱟ, ᱡᱟᱦᱟᱱᱟᱜ ᱵᱟᱹᱲᱤᱡ ᱚᱨᱥᱚᱝ ᱟᱞᱚ ᱵᱚᱞᱚᱱ ᱢᱟ, ᱚᱱᱠᱟᱱ ᱵᱟᱹᱲᱤᱡ ᱵᱷᱩᱛ ᱵᱚᱸᱜᱟ ᱦᱚᱸᱠᱚ ᱛᱟᱦᱮᱱᱟ, ᱠᱩᱫᱽᱨᱟᱹ ᱵᱚᱸᱜᱟ ᱠᱚ ᱛᱟᱦᱮᱱᱟ, ᱩᱱᱠᱩ ᱵᱚᱸᱜᱟ ᱦᱚᱸ ᱢᱤᱫ ᱥᱮᱫ ᱨᱮᱠᱚ ᱫᱚᱦᱚ ᱠᱚᱣᱟ᱾ ᱚᱱᱠᱟᱜᱮ ᱥᱮᱸᱫᱽᱨᱟ ᱵᱚᱸᱜᱟ ᱠᱚ, ᱮᱢᱟᱱ ᱟᱹᱰᱤᱜᱟᱱ ᱵᱚᱸᱜᱟ ᱡᱟᱦᱮᱨ ᱨᱮ ᱟᱹᱰᱤᱜᱟᱱ ᱠᱚ ᱛᱟᱦᱮᱱᱟ, ᱩᱱᱠᱩ ᱟᱯᱟᱱ ᱟᱹᱯᱤᱱ ᱡᱟᱭᱜᱟ ᱨᱮᱠᱚ ᱫᱚᱦᱚ ᱠᱚᱣᱟ᱾ ᱚᱱᱟ ᱡᱟᱦᱮᱨ ᱦᱩᱭᱱᱟ᱾ ᱢᱟᱲ ᱜᱷᱟᱹᱴᱤ, ᱢᱟᱲ ᱜᱷᱟᱹᱴᱤ ᱫᱚ ᱡᱟᱦᱟᱸ ᱨᱮ ᱟᱵᱚ ᱠᱚ ᱵᱚᱸᱜᱟ ᱛᱟᱞᱟ ᱞᱮᱱᱠᱷᱟᱱ, ᱜᱩᱨ ᱞᱮᱱᱠᱷᱟᱱ ᱵᱚᱱ, ᱟᱵᱚ ᱫᱚ ᱦᱟᱸᱰᱮ ᱱᱟᱰᱮ ᱵᱟᱝ ᱛᱚᱯᱟ ᱠᱟᱛᱮ ᱪᱮ ᱨᱟᱯᱟᱜ ᱠᱟᱛᱮ ᱟᱵᱚ ᱫᱚ ᱢᱟᱲ ᱜᱷᱟᱹᱴᱤ ᱨᱮᱜᱮ ᱵᱚᱱ ᱛᱚᱯᱟᱜᱼᱟ᱾ ᱚᱸᱰᱮ ᱜᱮ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱚᱸᱰᱮ ᱦᱚᱸ ᱟᱵᱚᱣᱟᱜ ᱵᱚᱸᱜᱟ ᱛᱷᱟᱱ ᱞᱮᱠᱟᱱᱟᱜ ᱠᱟᱱᱟ᱾ ᱚᱸᱰᱮ ᱜᱮ ᱟᱵᱚᱨᱮᱱ ᱦᱟᱯᱲᱟᱢ ᱠᱚ ᱡᱚᱛᱚ ᱵᱚᱸᱜᱟ ᱚᱸᱰᱮ ᱜᱮ ᱢᱮᱱᱟᱜ ᱠᱚ ᱛᱟᱵᱚᱱᱟ᱾ ᱤᱱᱟᱹ ᱯᱚᱨᱮ ᱟᱵᱚᱣᱟᱜ ᱡᱟᱦᱟᱸ ᱜᱚᱥᱟᱬᱮ ᱵᱚ ᱢᱮᱱᱮᱜᱼᱟ, ᱜᱚᱥᱟᱬᱮ ᱫᱚ ᱡᱟᱥᱴ ᱡᱟᱦᱮᱨ ᱢᱟ ᱢᱤᱫᱴᱤᱡ ᱡᱟᱦᱮᱨ ᱠᱟᱱᱟ᱾ ᱱᱩᱠᱩ ᱜᱚᱥᱟᱬᱮ ᱨᱮᱫᱚ ᱟᱵᱚᱨᱮᱱ ᱦᱟᱯᱲᱟᱢ ᱠᱚᱜᱮ, ᱡᱟᱦᱟᱸᱭ ᱠᱚ ᱢᱟᱹᱡᱷᱤ ᱠᱚ ᱯᱟᱨᱟᱱᱤᱠ ᱠᱚᱠᱚ ᱛᱟᱦᱮᱸ ᱠᱟᱱᱟ, ᱦᱟᱯᱲᱟᱢ ᱠᱚ, ᱩᱱᱠᱩ ᱚᱱᱟ ᱜᱚᱥᱟᱬᱮ ᱫᱚ ᱟᱹᱛᱩ ᱵᱟᱦᱮᱨ ᱥᱮᱫ ᱨᱮ ᱢᱤᱫᱴᱤᱡ ᱛᱷᱟᱱ ᱛᱟᱦᱮᱱᱟ, ᱩᱱᱠᱩ ᱚᱱᱟ ᱜᱚᱥᱟᱬᱮ ᱨᱮᱫᱚ ᱵᱚ ᱛᱷᱟᱯᱚᱱ ᱠᱟᱠᱚᱣᱟ ᱟᱵᱚᱨᱮᱱ ᱦᱟᱯᱲᱟᱢ ᱠᱚ, ᱡᱟᱦᱟᱸᱭ ᱜᱮ ᱯᱟᱨᱟᱱᱤᱠ ᱠᱚ, ᱜᱚᱰᱮᱛ ᱠᱚ ᱢᱮᱱᱟᱜ ᱠᱚᱣᱟ, ᱦᱟᱯᱲᱟᱢ ᱠᱚ ᱛᱟᱵᱚᱱ᱾ ᱟᱨ ᱟᱦᱟᱨ ᱯᱩᱠᱷᱨᱤ, ᱟᱦᱟᱨ ᱯᱩᱠᱷᱨᱤ ᱨᱮᱜᱮ ᱟᱵᱚᱣᱟᱜ ᱡᱚᱛᱚᱣᱟᱜ ᱥᱩᱫᱽᱫᱷᱚᱜᱼᱟ᱾ ᱢᱟᱱᱮ ᱜᱤᱫᱽᱨᱟᱹᱭ ᱡᱟᱱᱟᱢᱮᱱ ᱨᱮᱦᱚᱸ ᱩᱢᱩᱜ ᱟᱵᱚᱱ ᱟᱦᱟᱨ ᱨᱮᱜᱮ, ᱚᱸᱰᱮ ᱜᱷᱟᱴ ᱵᱚ ᱠᱤᱨᱤᱧᱟ, ᱩᱱ ᱠᱷᱚᱱ ᱜᱮ ᱚᱱᱟ ᱜᱷᱟᱴ ᱫᱚ ᱩᱱᱤ ᱵᱟᱠᱷᱨᱟ ᱛᱟᱦᱮᱱᱟ᱾ ᱜᱚᱡ ᱜᱩᱨ ᱨᱮᱦᱚᱸ ᱚᱸᱰᱮ ᱵᱚᱱ ᱩᱢᱩᱜ ᱟᱵᱚᱱ᱾ ᱡᱚᱛᱚᱣᱟᱜ ᱟᱵᱚᱣᱟᱜ ᱫᱚ ᱟᱦᱟᱨ ᱵᱟᱭ ᱛᱟᱦᱮᱱ ᱠᱷᱟᱱ ᱫᱚ ᱥᱩᱥᱟᱹᱨ ᱠᱟᱹᱢᱤ ᱵᱟᱭ ᱦᱩᱭᱩᱜᱼᱟ᱾ ᱚᱱᱠᱟᱜᱮ ᱠᱩᱧ, ᱠᱩᱧ ᱟᱵᱚ ᱫᱚ ᱦᱟᱸᱰᱮ ᱱᱟᱰᱮᱱᱟᱜ ᱡᱟᱦᱟᱸ ᱜᱮ ᱵᱚᱸᱜᱟ ᱵᱩᱨᱩ ᱨᱮ ᱡᱟᱦᱟᱸ ᱥᱟᱯᱟᱵ ᱵᱚ ᱥᱟᱯᱲᱟᱣᱟ, ᱪᱮ ᱦᱟᱺᱰᱤ ᱵᱚ ᱦᱟᱹᱨᱟ, ᱪᱮ ᱵᱚᱸᱜᱟ ᱵᱩᱨᱩ ᱜᱮᱡ ᱜᱩᱨᱤᱡ ᱵᱟᱠᱷᱨᱟ ᱫᱟᱜ ᱵᱚ ᱟᱹᱜᱩᱭᱟ, ᱟᱹᱰᱤ ᱠᱤᱪᱷᱩ, ᱚᱱᱟ ᱫᱚ ᱠᱩᱧ ᱠᱷᱚᱱ ᱜᱮᱵᱚ, ᱰᱟᱹᱰᱤ ᱠᱩᱧ ᱠᱷᱚᱱ ᱜᱮ ᱚᱱᱟ ᱫᱟᱜ ᱫᱚᱵᱚᱱ ᱟᱹᱜᱩᱭᱟ᱾ ᱚᱱᱟ ᱢᱤᱫᱴᱤᱡ ᱠᱩᱧ ᱞᱟᱹᱠᱛᱤ ᱠᱟᱱᱟ᱾ ᱜᱚᱴ ᱴᱟᱺᱰᱤ, ᱜᱚᱴ ᱴᱟᱺᱰᱤ ᱫᱚ ᱡᱟᱦᱟᱸ ᱨᱮ ᱟᱵᱚᱨᱮᱱ ᱜᱟᱛᱮ, ᱡᱤᱵᱚᱱ ᱨᱮᱱ ᱜᱟᱛᱮ, ᱢᱟᱱᱮ ᱜᱟᱹᱭ ᱠᱟᱰᱟ ᱰᱟᱹᱝᱨᱤ ᱠᱚ, ᱵᱤᱛᱠᱤᱞ ᱠᱚ, ᱱᱩᱠᱩ ᱠᱚ ᱢᱤᱫ ᱚᱵᱚᱥᱛᱷᱟ ᱚᱱᱠᱟ ᱦᱩᱭ ᱞᱮᱱᱟ ᱡᱮ ᱱᱩᱠᱩ ᱟᱵᱚ ᱠᱷᱚᱱ ᱠᱚ ᱯᱷᱟᱨᱟᱠ ᱞᱮᱱᱟ, ᱥᱟᱺᱜᱤᱧ ᱞᱮᱱᱟ ᱠᱚ᱾ ᱟᱫᱚ ᱩᱱᱠᱩ ᱠᱚᱵᱚ ᱫᱟᱨᱟᱢ ᱟᱹᱜᱩ ᱠᱟᱛᱮ ᱚᱸᱰᱮ ᱠᱷᱚᱱ ᱵᱚ ᱫᱟᱨᱟᱢ ᱠᱷᱟᱹᱲ ᱟᱠᱟᱫ ᱠᱚᱣᱟ, ᱚᱸᱰᱮ ᱵᱚ ᱵᱚᱸᱜᱟ ᱫᱮᱵᱟ ᱥᱮᱵᱟ ᱟᱠᱟᱫ ᱠᱚᱣᱟ᱾ ᱚᱱᱟ ᱜᱮ ᱜᱚᱴ ᱴᱟᱺᱰᱤ ᱫᱚ᱾ ᱟᱨ ᱚᱱᱟ ᱜᱚᱴ ᱴᱟᱺᱰᱤ ᱨᱮᱜᱮ ᱢᱟᱜᱽ ᱦᱚᱸᱵᱚᱱ ᱵᱚᱸᱜᱟᱭᱟ᱾ ᱚᱱᱟ ᱢᱟᱜᱽ ᱟᱨ ᱜᱚᱴ ᱴᱟᱺᱰᱤ, ᱢᱟᱜᱽ ᱴᱟᱺᱰᱤ, ᱜᱚᱴ ᱴᱟᱺᱰᱤ, ᱚᱱᱟ ᱦᱩᱭᱩᱜ ᱫᱚᱨᱠᱟᱨ ᱠᱟᱱᱟ᱾ ᱟᱨ ᱢᱤᱫᱴᱤᱡ ᱫᱚ ᱢᱟᱹᱡᱷᱤ ᱛᱷᱟᱱ, ᱡᱟᱦᱟᱸ ᱨᱮ ᱢᱟᱹᱡᱷᱤ ᱵᱟᱵᱟ ᱠᱚ ᱡᱟᱦᱟᱸᱭ ᱠᱚ ᱜᱩᱨ ᱤᱫᱤᱜᱼᱟ, ᱦᱟᱯᱲᱟᱢ ᱠᱚ, ᱩᱱᱠᱩ ᱚᱱᱟ ᱢᱟᱹᱡᱷᱤ ᱛᱷᱟᱱ ᱨᱮᱵᱚᱱ ᱛᱷᱟᱯᱚᱱ ᱠᱚᱣᱟ᱾ ᱟᱫᱚ ᱱᱚᱣᱟ ᱠᱚ ᱚᱱᱟ ᱡᱤᱱᱤᱥ ᱠᱟᱱᱟ, ᱚᱱᱟ ᱠᱚ ᱟᱛᱮ ᱜᱮ ᱢᱤᱫᱴᱤᱡ ᱟᱹᱛᱩ ᱫᱚ ᱦᱩᱭᱩᱜᱼᱟ᱾ ᱴᱷᱤᱠᱟ? ᱟᱫᱚ ᱱᱤᱛᱚᱜ ᱚᱱᱟ ᱟᱹᱛᱩ ᱪᱟᱞᱟᱣ ᱪᱮᱫ ᱞᱮᱠᱟ ᱪᱟᱞᱟᱜᱼᱟ? ᱟᱹᱛᱩ ᱫᱚ ᱱᱚᱝᱠᱟ ᱪᱟᱞᱟᱜᱼᱟ, ᱡᱟᱦᱟᱸ ᱚᱸᱰᱮ ᱟᱹᱛᱩ ᱠᱚ ᱵᱮᱱᱟᱣ ᱠᱮᱫ ᱠᱷᱟᱱ ᱡᱚᱛᱚ ᱠᱚ ᱜᱟᱯᱟᱞᱢᱟᱨᱟᱣ ᱢᱤᱫᱚᱜᱼᱟ᱾ ᱟᱫᱚ ᱱᱚᱣᱟ ᱱᱚᱰᱮ ᱵᱚ ᱛᱟᱦᱮᱱ ᱠᱷᱟᱱ ᱡᱟᱦᱟᱱᱟᱜ ᱱᱮᱭᱟᱣ ᱨᱚᱯᱚᱲ ᱨᱮ, ᱫᱩᱠ ᱥᱩᱠ ᱨᱮ, ᱪᱮ ᱨᱟᱹᱥᱠᱟᱹ ᱨᱮ, ᱪᱮ ᱡᱟᱦᱟᱱᱟᱜ ᱚᱱᱠᱟᱱ ᱵᱮᱲᱟ ᱨᱮ ᱚᱠᱚᱭ ᱧᱮᱞ ᱥᱟᱢᱴᱟᱣ ᱵᱚᱱᱟᱭ, ᱚᱠᱚᱭ ᱴᱷᱮᱱ ᱵᱚ ᱨᱟᱜ ᱨᱚᱲᱟ, ᱚᱠᱚᱭ ᱦᱟᱦᱟᱜ ᱮ ᱢᱮᱛᱟ ᱵᱚᱱᱟᱭ᱾ ᱟᱫᱚ ᱚᱱᱟ ᱞᱟᱹᱜᱤᱫ ᱛᱮ ᱡᱟᱦᱟᱸᱭᱟᱜ ᱟᱹᱭᱩᱨ ᱛᱮᱠᱚ ᱦᱮᱡ ᱠᱚᱜᱼᱟ, ᱢᱤᱫᱴᱤᱡ ᱡᱟᱦᱟᱸ ᱜᱮ ᱟᱵᱚ ᱵᱚ ᱪᱟᱞᱟᱜ ᱠᱷᱟᱱ ᱯᱟᱛᱟ ᱠᱚ ᱦᱚᱸ ᱟᱭᱳ ᱠᱚ ᱢᱟᱹᱭ ᱠᱚᱠᱚ ᱪᱟᱞᱟᱜ ᱠᱷᱟᱱ ᱢᱤᱫᱴᱤᱡ ᱚᱱᱠᱟᱱ ᱟᱹᱭᱩᱨᱤᱡ ᱛᱟᱦᱮᱱ ᱜᱮᱭᱟ, ᱦᱟᱛᱚᱢ ᱠᱚᱠᱚ ᱛᱟᱦᱮᱱ ᱜᱮᱭᱟ ᱠᱚ, ᱜᱚᱲᱚᱢ ᱟᱭᱳ ᱠᱚᱠᱚ ᱛᱟᱦᱮᱱ ᱜᱮᱭᱟ᱾ ᱠᱚᱲᱟ ᱠᱚᱦᱚᱸ